ᱜᱟᱹᱠᱷᱩᱲ ᱚᱱᱚᱞᱤᱭᱟᱹ ᱟᱡᱟᱜ 100 ᱵᱚᱪᱷᱚᱨ ᱯᱩᱨᱟᱹᱣ ᱡᱟᱱᱟᱢ ᱢᱟᱦᱟ ᱢᱟᱱᱟᱣ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱢᱮᱱᱟᱭ᱾ ᱟᱹᱰᱤ ᱢᱟᱱᱚᱛᱟᱱ ᱟᱨ ᱜᱚᱨᱚᱵᱽ ᱨᱮᱱᱟᱜ ᱦᱚᱸ ᱠᱟᱛᱷᱟ᱾ ᱛᱮᱦᱮᱧ ᱚᱱᱠᱟᱱ ᱚᱱᱚᱞᱤᱭᱟᱹ ᱡᱟᱱᱟᱢ ᱢᱟᱦᱟ ᱵᱚ ᱢᱟᱱᱟᱣᱮᱫᱼᱟ ᱟᱨ ᱚᱱᱟ ᱜᱷᱟᱨᱚᱸᱡᱽ ᱠᱷᱚᱱ ᱜᱮ ᱟᱡᱨᱮᱱ ᱦᱚᱯᱚᱱ ᱟᱵᱚ ᱛᱟᱞᱟᱨᱮ ᱢᱟᱨᱟᱝ ᱯᱮᱲᱟ ᱞᱮᱠᱟᱛᱮ ᱥᱮᱴᱮᱨ ᱢᱮᱱᱟᱭᱟ᱾ ᱟᱵᱚᱣᱟᱜ ᱱᱚᱣᱟ ᱢᱟᱱᱟᱣ ᱟᱠᱷᱲᱟ ᱨᱮ ᱥᱮᱴᱮᱨ ᱢᱮᱱᱟᱜ ᱟᱠᱟᱫᱮᱭᱟ ᱜᱟᱹᱠᱷᱩᱲ ᱚᱱᱚᱞᱤᱭᱟᱹ, ᱯᱩᱨᱩᱫᱷᱩᱞ ᱚᱱᱚᱞᱤᱭᱟᱹ ᱵᱷᱟᱹᱭᱟᱹ ᱦᱟᱸᱥᱫᱟ ᱪᱟᱥᱟ, ᱥᱟᱶᱛᱮ ᱥᱮᱴᱮᱨ ᱢᱮᱱᱟᱭᱟ ᱪᱩᱸᱰᱟᱹ ᱥᱚᱨᱮᱱ ᱥᱤᱯᱟᱦᱤ, ᱟᱹᱰᱤ ᱧᱩᱛᱩᱢᱟᱱ ᱜᱟᱹᱠᱷᱩᱲ ᱚᱱᱚᱞᱤᱭᱟᱹ, ᱥᱟᱶᱛᱮ ᱚᱱᱚᱞᱤᱭᱟᱹ ᱟᱨ ᱟᱭᱥᱣᱟ ᱡᱷᱟᱲᱠᱷᱚᱸᱰ ᱪᱟᱸᱜᱟ ᱨᱮᱱ ᱮᱰᱵᱷᱟᱭᱡᱟᱨ ᱦᱚᱸ ᱠᱟᱱᱟᱭ ᱪᱩᱸᱰᱟᱹ ᱥᱚᱨᱮᱱ ᱥᱤᱯᱟᱦᱤ᱾ ᱟᱨ ᱢᱤᱫ ᱮᱰᱵᱷᱟᱭᱡᱟᱨ ᱥᱮᱴᱮᱨ ᱢᱮᱱᱟᱭᱟ ᱵᱷᱩᱡᱚᱝᱜᱚ ᱴᱩᱰᱩ, ᱥᱟᱶᱛᱮ ᱟᱥᱮᱠᱟ ᱡᱷᱟᱲᱠᱷᱚᱸᱰ ᱯᱟᱨᱥᱮᱛ, ᱥᱟᱶᱛᱮ ᱦᱩᱞ ᱵᱟᱹᱭᱥᱤ ᱨᱮᱱ ᱯᱟᱨᱥᱮᱛ ᱢᱟᱱ ᱥᱩᱵᱷᱟᱥ ᱪᱚᱱᱫᱨᱚ ᱢᱟᱱᱰᱤ ᱜᱚᱢᱠᱮ ᱟᱵᱚ ᱛᱟᱞᱟᱨᱮ ᱥᱮᱴᱮᱨ ᱢᱮᱱᱟᱭᱟ᱾ ᱢᱟᱹᱡᱷᱤ ᱛᱷᱟᱱ ᱠᱷᱚᱱ ᱟᱨ ᱟᱭᱥᱣᱟ ᱵᱤᱦᱟᱨ ᱥᱩᱛᱨᱮᱛ ᱟᱨ ᱡᱷᱟᱲᱠᱷᱚᱸᱰ ᱯᱟᱨᱥᱮᱛ ᱟᱵᱚ ᱠᱚ ᱛᱟᱞᱟᱨᱮ ᱥᱮᱴᱮᱨ ᱢᱮᱱᱟᱜ ᱟᱠᱟᱫ ᱠᱚᱣᱟ᱾ ᱥᱟᱱᱟᱢ ᱠᱚᱜᱮ ᱟᱹᱰᱤ ᱜᱩᱱ ᱢᱟᱱᱚᱛ ᱡᱚᱦᱟᱨ᱾ ᱥᱟᱶᱛᱮ ᱱᱚᱜᱼᱚᱭ ᱥᱟᱱᱛᱟᱲ ᱯᱟᱨᱜᱟᱱᱟ ᱠᱷᱚᱱ ᱟᱯᱮ ᱟᱭᱢᱟ ᱯᱮ ᱥᱮᱴᱮᱨ ᱟᱠᱟᱱᱟ᱾ ᱛᱮᱦᱮᱧ ᱟᱵᱚᱨᱮᱱ ᱧᱩᱢ ᱩᱨᱩᱢ ᱜᱟᱹᱠᱷᱩᱲ ᱚᱱᱚᱞᱤᱭᱟᱹ ᱡᱟᱦᱟᱸᱭ ᱡᱟᱱᱟᱢ 100 ᱥᱮᱨᱢᱟᱭ ᱯᱟᱨᱚᱢ ᱟᱠᱟᱫᱼᱟ, ᱚᱱᱠᱟᱱ ᱜᱟᱹᱠᱷᱩᱲ ᱚᱱᱚᱞᱤᱭᱟᱹᱣᱟᱜ ᱡᱟᱱᱟᱢ ᱢᱟᱦᱟ ᱢᱟᱱᱟᱣ ᱨᱮ ᱵᱚᱱ ᱥᱮᱴᱮᱨ ᱟᱠᱟᱱᱟ᱾ ᱟᱫᱚ ᱛᱮᱦᱮᱧ ᱟᱵᱚ ᱡᱷᱟᱲᱠᱷᱚᱸᱰ ᱡᱟᱠᱟᱛ ᱨᱮ ᱥᱮ ᱵᱷᱟᱨᱚᱛ ᱡᱟᱠᱟᱛ ᱨᱮ ᱟᱵᱚᱨᱮᱱ ᱚᱱᱚᱞᱤᱭᱟᱹ ᱠᱚ ᱟᱹᱰᱤ ᱩᱯᱨᱩᱢ ᱠᱚ ᱮᱢ ᱦᱚᱴᱚ ᱟᱠᱟᱫᱼᱟ᱾ ᱛᱮᱦᱮᱧ ᱟᱵᱚ ᱥᱟᱱᱛᱟᱞ ᱱᱚᱣᱟ ᱫᱤᱥᱚᱢ ᱨᱮ ᱥᱮ ᱱᱚᱣᱟ ᱡᱮᱜᱮᱛ ᱨᱮ ᱟᱵᱚ ᱢᱮᱱᱟᱜ ᱵᱚᱱᱟ, ᱱᱚᱣᱟ ᱫᱚ ᱚᱱᱮ ᱥᱮᱫᱟᱭ ᱠᱷᱚᱱ, ᱮᱱᱟᱝ ᱠᱷᱚᱱ ᱚᱞ ᱠᱷᱚᱫᱟ ᱠᱟᱛᱮ ᱟᱵᱚᱣᱟᱜ ᱥᱟᱶᱦᱮᱫ ᱯᱟᱹᱨᱥᱤ ᱫᱤᱥᱚᱢ ᱛᱟᱞᱟ ᱨᱮᱠᱚ ᱥᱚᱫᱚᱨ ᱟᱠᱟᱫ, ᱛᱚᱵᱮ ᱮᱱᱟᱝ ᱜᱮ ᱛᱮᱦᱮᱧ ᱫᱚ ᱟᱵᱚ ᱫᱚ ᱟᱵᱚᱣᱟᱜ ᱩᱯᱨᱩᱢ ᱵᱚ ᱩᱫᱩᱜ ᱫᱟᱲᱮᱭᱟᱜ ᱠᱟᱱᱟ ᱥᱮ ᱵᱟᱲᱟᱭ ᱧᱟᱢ ᱫᱟᱲᱮᱭᱟᱜ ᱠᱟᱱᱟ, ᱫᱤᱥᱚᱢ ᱫᱤᱥᱚᱢ ᱨᱮᱱ ᱦᱚᱲ ᱠᱚ ᱵᱟᱲᱟᱭ ᱧᱟᱢ ᱫᱟᱲᱮᱭᱟᱜ ᱠᱟᱱᱟ᱾ ᱟᱫᱚ ᱩᱱᱠᱩ ᱠᱚ ᱛᱟᱞᱟᱨᱮ ᱢᱤᱫ ᱜᱟᱹᱠᱷᱩᱲ ᱧᱩᱛᱩᱢᱟᱱ ᱯᱩᱨᱩᱫᱷᱩᱞ ᱚᱱᱚᱞᱤᱭᱟᱹ, ᱩᱱᱤᱭᱟᱜ ᱡᱟᱱᱟᱢ ᱢᱟᱦᱟ ᱵᱚ ᱢᱟᱱᱟᱣᱮᱫᱼᱟ᱾ ᱛᱮᱦᱮᱧ ᱤᱧ ᱱᱮᱦᱚᱨᱚᱜᱼᱟ, ᱚᱱᱠᱟᱜᱮ ᱫᱮᱞᱟ ᱵᱚᱱ ᱟᱵᱚᱨᱮᱱ ᱡᱟᱦᱟᱸ ᱞᱮᱠᱟ ᱱᱟᱨᱟᱭᱚᱱ ᱥᱚᱨᱮᱱ ᱛᱚᱲᱮ ᱥᱩᱛᱟᱹᱢ ᱟᱵᱚᱣᱟᱜ ᱥᱟᱶᱛᱟ ᱥᱟᱶᱦᱮᱫ ᱞᱟᱹᱜᱤᱫ ᱟᱡᱟᱜ ᱠᱟᱹᱨᱫᱷᱟᱹᱱᱤ ᱮ ᱮᱢ ᱦᱚᱴᱚ ᱟᱠᱟᱫᱼᱟ ᱥᱮ ᱪᱟᱞ ᱦᱚᱴᱚ ᱟᱠᱟᱫᱼᱟ ᱟᱵᱚ ᱛᱟᱞᱟᱨᱮ, ᱩᱱᱤᱭᱟᱜ ᱚᱞ ᱵᱚᱱ ᱯᱟᱲᱦᱟᱣᱟ, ᱩᱱᱤ ᱵᱚᱱ ᱵᱷᱟᱜᱮ ᱞᱮᱠᱟᱛᱮ ᱵᱚᱱ ᱵᱟᱰᱟᱭᱮᱭᱟ ᱟᱨ ᱩᱱᱤᱭᱟᱜ ᱛᱟᱲᱟᱢ ᱰᱟᱦᱟᱨ ᱛᱮ ᱟᱵᱚ ᱦᱚᱸ ᱞᱟᱦᱟ ᱥᱮᱫ ᱵᱚᱱ ᱪᱟᱪᱚ ᱞᱟᱦᱟᱜᱼᱟ᱾ ᱛᱮᱦᱮᱧ ᱚᱱᱚᱞᱤᱭᱟᱹ ᱜᱟᱶᱛᱟ ᱦᱚᱸ ᱥᱮ ᱡᱷᱟᱲᱠᱷᱚᱸᱰ ᱪᱟᱸᱜᱟ ᱦᱚᱸ ᱟᱵᱚᱨᱮᱱ ᱚᱱᱠᱟᱱ ᱚᱱᱠᱟᱱ ᱚᱱᱚᱞᱤᱭᱟᱹ ᱠᱚ ᱛᱚᱞᱟᱥ ᱠᱟᱛᱮ ᱩᱱᱠᱩᱣᱟᱜ ᱡᱤᱭᱚᱱ ᱰᱟᱦᱟᱨ ᱛᱮ ᱛᱟᱲᱟᱢ ᱠᱟᱛᱮ ᱟᱵᱚᱣᱟᱜ ᱯᱟᱹᱨᱥᱤ ᱵᱚᱱ ᱦᱟᱨᱟ ᱵᱩᱨᱩᱭᱟ, ᱚᱱᱟᱭ ᱠᱩᱨᱩᱢᱩᱴᱩ ᱟᱠᱟᱫᱼᱟ᱾ ᱚᱱᱟ ᱞᱮᱠᱟᱛᱮ ᱡᱷᱟᱲᱠᱷᱚᱸᱰ ᱡᱟᱠᱟᱛ ᱨᱮ ᱟᱵᱚᱨᱮᱱ ᱱᱟᱣᱟ ᱱᱟᱣᱟ ᱚᱱᱚᱞᱤᱭᱟᱹ ᱠᱚ, ᱡᱟᱦᱟᱸᱭ ᱫᱚ ᱜᱤᱫᱽᱨᱟᱹ ᱠᱟᱱ, ᱡᱩᱣᱟᱹᱱ ᱠᱟᱱ ᱥᱮ ᱯᱩᱨᱩᱫᱷᱩᱞ ᱠᱟᱱ, ᱡᱟᱦᱟᱸᱭ ᱫᱚ ᱢᱤᱫ ᱵᱟᱨ ᱮ ᱚᱞ ᱟᱠᱟᱫ ᱚᱱᱠᱟᱱ ᱦᱚᱨ ᱰᱟᱦᱟᱨ ᱫᱤᱥᱟᱹ ᱩᱫᱩᱜ ᱵᱟᱝᱛᱮ ᱞᱟᱦᱟ ᱥᱮᱫ ᱵᱟᱭ ᱞᱟᱦᱟ ᱫᱟᱲᱮᱭᱟᱜ ᱠᱟᱱ, ᱚᱱᱠᱟᱱ ᱚᱱᱠᱟᱱ ᱚᱱᱚᱞᱤᱭᱟᱹ ᱠᱚ ᱵᱟᱠᱷᱨᱟ ᱦᱚᱸ ᱟᱠᱷᱲᱟ ᱵᱚᱱ ᱥᱟᱯᱲᱟᱣ ᱤᱫᱤᱭᱮᱫᱼᱟ᱾ ᱟᱨ ᱟᱵᱚᱨᱮᱱ ᱚᱱᱚᱞᱤᱭᱟᱹ ᱥᱟᱸᱜᱮ ᱠᱷᱚᱱ ᱥᱟᱸᱜᱮ ᱵᱚᱱ ᱵᱮᱱᱟᱣ ᱠᱚᱛᱮ ᱟᱵᱚᱣᱟᱜ ᱯᱟᱹᱨᱥᱤ ᱥᱟᱶᱦᱮᱫ ᱵᱚᱱ ᱦᱟᱨᱟ ᱵᱩᱨᱩᱭᱟ, ᱠᱤᱥᱟᱹᱬ ᱦᱚᱪᱚᱭᱟ᱾ ᱟᱨ ᱱᱚᱣᱟ ᱡᱷᱟᱲᱠᱷᱚᱸᱰ ᱥᱩᱢᱩᱝ ᱢᱟ, ᱟᱨ ᱱᱚᱣᱟ ᱵᱷᱟᱨᱚᱛ ᱥᱩᱢᱩᱝ ᱢᱟ, ᱱᱚᱣᱟ ᱫᱷᱟᱹᱨᱛᱤ ᱯᱩᱨᱤ ᱨᱮ ᱟᱵᱚᱣᱟᱜ ᱩᱯᱨᱩᱢ ᱪᱮᱫ ᱞᱮᱠᱟ ᱟᱨ ᱥᱟᱶᱛᱟ ᱥᱟᱶᱦᱮᱫ ᱥᱚᱢᱟᱡᱽ ᱢᱮᱱᱟᱜᱼᱟ, ᱚᱱᱠᱟᱜᱮ ᱟᱵᱚᱣᱟᱜ ᱯᱟᱹᱨᱥᱤ ᱥᱟᱶᱦᱮᱫ ᱵᱚᱱ ᱡᱷᱟᱞᱠᱟᱣ ᱦᱚᱪᱚᱭᱟ᱾ ᱱᱚᱣᱟ ᱡᱷᱟᱲᱠᱷᱚᱸᱰ ᱪᱟᱸᱜᱟ ᱨᱮ ᱠᱩᱠᱢᱩᱭᱮᱫ ᱠᱟᱱᱟ᱾ ᱟᱫᱚ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱤᱭᱚᱱ ᱤᱫᱤ ᱠᱟᱛᱮ ᱵᱟᱹᱲᱛᱤ ᱵᱟᱹᱧ ᱞᱟᱹᱭᱮᱫᱼᱟ᱾ ᱟᱨᱦᱚᱸ ᱯᱩᱨᱩᱫᱷᱩᱞ ᱟᱨ ᱧᱩᱛᱩᱢᱟᱱ ᱚᱱᱚᱞᱤᱭᱟᱹ ᱠᱚ ᱢᱮᱱᱟᱜ ᱠᱚᱣᱟ, ᱥᱟᱶᱛᱮ ᱢᱟᱨᱟᱝ ᱯᱮᱲᱟ ᱥᱮᱴᱮᱨ ᱢᱮᱱᱟᱭᱟ᱾ ᱟᱨ ᱟᱹᱰᱤ ᱥᱚᱨᱮᱥ ᱟᱨ ᱡᱚᱛᱷᱟᱛ ᱵᱟᱲᱟᱭ ᱵᱚᱱ ᱧᱟᱢᱟ᱾ ᱚᱱᱟ ᱢᱮᱱᱛᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫᱮᱜᱼᱟ᱾ ᱢᱟ ᱮᱱᱠᱷᱟᱱ ᱥᱟᱱᱟᱢ ᱠᱚ ᱢᱟᱱᱚᱛ ᱡᱚᱦᱟᱨ᱾ ᱟᱭᱢᱟ ᱥᱟᱨᱦᱟᱣ ᱟᱵᱚᱨᱮᱱ ᱥᱮᱠᱨᱮᱴᱟᱨᱤ ᱟᱭᱥᱣᱟ ᱡᱷᱟᱲᱜᱨᱟᱢ ᱵᱨᱟᱧᱪ ᱨᱮᱱ, ᱟᱭᱢᱟ ᱠᱷᱟᱴᱚ ᱛᱮᱜᱮ ᱮᱱᱠᱷᱟᱱ ᱜᱚᱱᱚᱝᱟᱱ ᱠᱟᱛᱷᱟᱭ ᱞᱟᱹᱭ ᱠᱟᱣᱟᱫ ᱵᱚᱱᱟ᱾